ᱨᱮᱜᱮ ᱥᱟᱱᱛᱟᱲ᱾ ᱵᱟᱠᱚ ᱢᱮᱱᱟ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ᱾ ᱦᱮᱸ, ᱟᱹᱥᱩᱞ ᱜᱩᱸᱰᱨᱤ ᱛᱮ ᱜᱩᱸᱰᱨᱤ ᱯᱟᱹᱥᱤ, ᱥᱚᱥᱨᱚᱡ ᱛᱮ ᱠᱤᱥᱱᱤ ᱯᱟᱹᱥᱤ᱾ ᱱᱚᱣᱟ ᱞᱮᱠᱟᱱ ᱠᱟᱛᱷᱟ, ᱟᱹᱰᱤ ᱫᱩᱠ ᱵᱩᱡᱷᱟᱹᱜ ᱠᱟᱱᱟ᱾ ᱱᱚᱝᱠᱟ ᱚᱵᱚᱦᱮᱲᱟ ᱨᱮ ᱢᱮᱱᱟᱜ ᱵᱚᱱᱟ᱾ ᱪᱮᱫᱟᱜ ᱪᱮᱫ ᱠᱚ ᱪᱤᱠᱟᱹ ᱠᱮᱫ ᱛᱮ ᱟᱵᱚ ᱟᱹᱫᱤᱵᱟᱹᱥᱤ ᱞᱟᱹᱜᱤᱫ ᱮ ᱛᱟᱭ ᱠᱤᱱᱟ ᱛᱮ ᱡᱟᱭ ᱩᱱᱠᱩ ᱜᱚᱦᱚᱱ ᱠᱚ ᱫᱤᱯᱤᱞ ᱨᱮᱭᱟᱜ ᱞᱟᱲᱟᱭ ᱠᱮᱱ ᱛᱮ ᱱᱟ ᱪᱮᱫᱟᱜ ᱠᱚ ᱪᱤᱠᱟᱹ ᱠᱮᱫᱟ᱾ ᱵᱤᱨᱥᱟ ᱢᱩᱱᱰᱟ ᱱᱟ ᱫᱚ ᱞᱤᱡᱮ ᱠᱚ ᱛᱩᱞ ᱠᱮ ᱤᱱᱟᱹ ᱞᱟᱹᱜᱤᱫ ᱜᱮ ᱵᱚᱱᱫᱚ ᱟᱠᱟᱱᱟ ᱟᱵᱚ ᱥᱩᱨ᱾ ᱥᱚᱨᱚᱛ ᱛᱷᱟᱱᱟ ᱢᱮᱱᱟᱜ ᱟᱠᱟᱫ ᱱᱚᱣᱟ ᱟᱵᱚ ᱥᱩᱨ ᱨᱮ, ᱪᱮᱫ ᱠᱚ ᱪᱤᱠᱟᱹ ᱞᱮᱫᱼᱟ ᱯᱩᱞᱤᱥ ᱵᱟᱞᱟ? ᱯᱩᱞᱤᱥ ᱵᱟᱞᱟ ᱫᱚ ᱪᱮᱱᱟ ᱯᱟᱨᱴᱤ ᱛᱮᱱ ᱛᱮ᱾ ᱱᱤᱡᱮ ᱥᱤᱝᱜᱤ ᱠᱚ ᱰᱤᱭᱩᱴᱤ ᱛᱮᱱ ᱮᱫᱽᱨᱟ᱾ ᱚᱱᱠᱟ ᱠᱟᱛᱷᱟ᱾ ᱮᱱᱫᱚ ᱱᱟᱜ ᱫᱚ ᱪᱮᱱᱟᱜ ᱫᱚ ᱮᱱᱫᱚ ᱤᱱᱟᱹ ᱦᱳᱭ ᱚᱠᱟ ᱠᱚ ᱥᱟᱵᱤ ᱛᱮᱱ᱾ ᱪᱮᱱᱟᱜ ᱢᱮᱱᱟᱜ ᱟᱭ ᱠᱚ ᱚᱯᱚᱢᱟᱱ ᱮᱫ ᱵᱚᱱᱟ᱾ ᱢᱮᱱᱮ ᱞᱟᱲᱟᱭ ᱠᱮᱫᱟ ᱟᱵᱚ ᱩᱱᱠᱩ ᱡᱚᱠᱷᱚᱱ ᱠᱚ ᱢᱟᱨᱟᱝ ᱮᱱᱟ ᱵᱚ, ᱵᱩᱲᱤ ᱤᱫᱤ ᱮᱱᱟ ᱵᱚ, ᱱᱮᱛᱟ ᱟᱭ ᱠᱚ ᱚᱯᱚᱢᱟᱱ ᱠᱮᱫᱟ᱾ ᱪᱮᱱᱟᱜ ᱞᱟᱹᱜᱤᱫ? ᱟᱡᱟᱜ ᱧᱩᱛᱩᱢ ᱫᱚ ᱠᱟᱱᱟ ᱢᱟᱨᱠᱚᱱᱰᱟ ᱦᱮᱢᱵᱨᱚᱢ, ᱟᱨ ᱵᱟᱵᱞᱤ, ᱮᱠᱥ ᱥᱚᱨᱯᱚᱧᱪ ᱨᱟᱱᱤᱯᱩᱠᱷᱩᱨᱤ, ᱚᱱᱟ ᱱᱮᱱ ᱵᱤᱨ ᱵᱤᱨᱥᱟ ᱥᱢᱨᱩᱛᱤ ᱠᱚᱢᱤᱴᱤ ᱨᱮᱱ ᱯᱨᱮᱥᱤᱰᱮᱱᱴ ᱪᱮ ᱥᱚᱵᱷᱟ ᱜᱚᱢᱠᱮ ᱞᱮᱠᱟ ᱢᱮᱱᱟᱜ ᱞᱤᱧᱟᱹ᱾ ᱡᱮ ᱱᱤᱱᱟ ᱜᱚᱛᱚ 10 ᱛᱟᱹᱨᱤᱠᱷ ᱠᱚ ᱫᱤᱱ ᱟᱵᱚ ᱥᱩᱠᱨᱚᱵᱟᱨ ᱢᱩᱥᱤᱝ ᱛᱟᱦᱮᱸ ᱠᱟᱱᱟ᱾ ᱮᱱ ᱢᱩᱥᱤᱝ ᱠᱮᱦᱤ ᱡᱚᱬᱮ ᱚᱥᱟᱢᱟᱡᱤᱠ ᱵᱮᱠᱛᱤ ᱟᱵᱚ ᱵᱷᱚᱜᱚᱵᱟᱱ ᱵᱤᱨᱥᱟ ᱢᱩᱱᱰᱟ ᱯᱨᱚᱛᱤᱢᱩᱨᱛᱤ ᱨᱮ ᱥᱟᱰᱮ ᱠᱤᱱ ᱯᱤᱸᱫᱟᱹᱣ ᱞᱮᱭᱟ᱾ ᱤᱱᱟ ᱯᱤᱸᱫᱟᱹᱣ ᱞᱮᱱ ᱵᱟᱫ ᱨᱮ ᱱᱮᱱ ᱚᱧᱪᱚᱞ ᱨᱮᱱ ᱠᱤᱪᱷᱩ ᱦᱚᱲ ᱠᱚ ᱞᱟᱠᱟᱭᱟ᱾ ᱮᱥᱩ ᱫᱩᱠ ᱟᱴᱠᱟᱨ ᱠᱮᱫᱟ᱾ ᱪᱮᱫ ᱞᱮᱠᱟᱱ ᱠᱟᱱᱟ ᱵᱟᱹᱵᱩ, ᱪᱟᱞᱟᱣᱮᱱ 10 ᱛᱟᱹᱨᱤᱠᱷ ᱦᱤᱞᱳᱜ ᱵᱤᱨᱥᱟᱹ ᱢᱩᱱᱰᱟ ᱯᱨᱚᱛᱤᱢᱩᱨᱛᱤ ᱨᱮ ᱚᱠᱚᱭ ᱪᱚᱝ ᱱᱩᱠᱩ ᱵᱟᱝ ᱫᱚ ᱵᱟᱝ ᱞᱟᱹᱭᱩᱜᱚᱜ ᱠᱟᱱᱟ, ᱵᱟᱝ ᱫᱚᱠᱚ ᱦᱤᱱᱫᱩ ᱵᱚᱱ ᱞᱟᱹᱜᱤᱫ ᱚᱱᱟ ᱠᱚ ᱪᱮᱥᱴᱟᱭᱮᱫ, ᱚᱠᱚᱭ ᱫᱩᱨᱵᱩᱛᱛᱚ ᱪᱚᱝ ᱦᱮᱡ ᱠᱟᱛᱮ ᱵᱤᱨᱥᱟᱹ ᱢᱩᱱᱰᱟ ᱯᱨᱚᱛᱤᱢᱩᱨᱛᱤ ᱨᱮ ᱚᱸᱰᱮ ᱥᱟᱹᱲᱤ ᱠᱚ ᱵᱟᱸᱫᱮ ᱟᱠᱟᱫᱮᱭᱟ᱾ ᱡᱮᱢᱛᱤ ᱟᱹᱫᱤᱵᱟᱹᱥᱤ ᱦᱚᱲ ᱫᱚ ᱢᱤᱫᱴᱟᱝ ᱢᱟᱹᱭᱪᱟᱹ ᱨᱮᱭᱟᱜ ᱯᱨᱚᱢᱟᱬ ᱠᱚ ᱫᱮᱠᱷᱟᱣ ᱤᱫᱤ ᱠᱟᱛᱮ ᱠᱚ ᱚᱱᱠᱟ ᱠᱚ ᱥᱟᱹᱲᱤ ᱟᱠᱟᱫ᱾ ᱮᱱ ᱨᱮᱦᱚᱸ ᱱᱚᱰᱮ ᱠᱚ ᱡᱮᱛᱠᱤ ᱟᱹᱫᱤᱵᱟᱹᱥᱤ ᱠᱚᱲᱟ ᱠᱚ ᱡᱩᱢᱤᱫ ᱠᱟᱛᱮ ᱛᱷᱟᱱᱟ ᱨᱮ FIR ᱞᱮ ᱮᱢ ᱞᱮᱫ ᱜᱮᱭᱟ, ᱢᱮᱱᱠᱷᱟᱱ ᱛᱷᱟᱱᱟ ᱵᱟᱹᱵᱩ ᱪᱮᱫ ᱦᱚᱸ ᱵᱟᱭ ᱠᱟᱱᱦᱮᱲᱟᱫ ᱠᱷᱟᱹᱛᱤᱨ ᱛᱮᱦᱮᱧ 6 ᱜᱷᱚᱱᱴᱤᱭᱟ ᱥᱚᱨᱚᱛ ᱵᱚᱱᱫ ᱰᱟᱠᱨᱟ ᱟᱠᱟᱱᱟ᱾ ᱛᱮᱦᱮᱧ ᱫᱚ ᱥᱚᱨᱚᱛ ᱩᱱᱟᱹᱝ ᱵᱩᱨᱩᱫ ᱵᱩᱨᱩᱫ ᱦᱚᱲ, ᱟᱹᱫᱤᱵᱟᱹᱥᱤ ᱡᱟᱭᱜᱟ ᱱᱚᱴᱤ ᱯᱚᱧᱪᱟᱭᱮᱛ ᱨᱮᱭᱟᱜ ᱥᱚᱨᱚᱛ ᱢᱤᱫᱴᱤᱡ ᱨᱟᱡᱽᱫᱷᱟᱱᱤ ᱞᱮᱠᱟᱞᱮ ᱵᱩᱡᱷᱟᱹᱣᱟ᱾ ᱱᱚᱸᱰᱮ ᱠᱷᱚᱱ ᱜᱮ ᱨᱟᱹᱥᱩᱱ ᱯᱮᱸᱭᱟᱡᱽ ᱞᱮ ᱤᱫᱤᱭᱟ, ᱱᱚᱸᱰᱮ ᱠᱷᱚᱱ ᱜᱮ ᱪᱟᱣᱞᱮ ᱠᱤᱨᱤᱧ ᱠᱟᱛᱮ ᱞᱮ ᱪᱟᱞᱟᱜᱼᱟ᱾ ᱛᱮᱦᱮᱧ ᱦᱟᱴ ᱞᱮ ᱵᱚᱱᱫ ᱟᱠᱟᱜᱼᱟ, ᱟᱞᱮ ᱦᱚᱸᱞᱮ ᱚᱥᱩᱵᱤᱫᱷᱟᱜ ᱠᱟᱱ ᱜᱮᱭᱟ, ᱯᱨᱚᱥᱟᱥᱚᱱ ᱦᱚᱸᱞᱮ ᱚᱥᱩᱵᱤᱫᱷᱟ ᱟᱠᱟᱫᱮ ᱜᱮᱭᱟ᱾ ᱢᱮᱱᱠᱷᱟᱱ ᱪᱮᱫ ᱮ ᱪᱤᱠᱟᱹᱭᱮᱜᱼᱟ? ᱵᱚᱱᱫ ᱦᱩᱭ ᱟᱠᱟᱱᱟ ᱥᱮᱛᱟᱜ ᱠᱷᱚᱱ᱾ ᱵᱟᱹᱵᱩ, ᱧᱤᱫᱟᱹ ᱠᱟᱹᱢᱤ ᱡᱚᱠᱷᱟ ᱧᱮᱞ ᱠᱷᱟᱱ ᱢᱟᱠᱚ ᱥᱟᱵ ᱨᱩᱣᱟᱹᱲ ᱠᱮᱫᱮᱭᱟ, ᱢᱟᱱᱟ ᱠᱮᱭᱟ ᱠᱚ ᱦᱩᱱᱟᱹᱝ᱾ ᱦᱳᱭ, ᱠᱟᱛᱷᱟ ᱨᱮ ᱢᱮᱱᱟᱜᱼᱟ, ᱧᱤᱫᱟᱹ ᱠᱟᱹᱢᱤ ᱟᱠᱟᱭ ᱱᱚᱝᱠᱟ ᱜᱷᱚᱴᱚᱱ, ᱜᱩᱡᱩᱜ ᱜᱩᱨᱩ ᱚᱠᱚᱭ ᱦᱚᱸ ᱵᱟᱵᱚᱱ ᱧᱮᱞ ᱫᱟᱨᱟᱢ ᱠᱟᱜᱼᱟ, ᱵᱟᱠᱷᱟᱱ ᱠᱚ ᱧᱮᱞ ᱞᱮᱠᱷᱟᱱ ᱫᱚ ᱦᱩᱱᱟᱹᱝ ᱠᱚ ᱢᱟᱱᱟ ᱠᱮᱜᱮᱭᱟ᱾ ᱚᱱᱟ ᱵᱟᱝ, ᱥᱤᱥᱤ ᱠᱮᱢᱮᱨᱟ ᱦᱚᱸ ᱵᱟᱹᱱᱩᱜᱼᱟ᱾ ᱱᱤᱛ ᱦᱚᱸ ᱚᱱᱟ ᱜᱮᱞᱮ ᱫᱟᱹᱵᱤ ᱟᱠᱟᱫ, ᱥᱚᱨᱠᱟᱨ ᱟᱢ ᱟᱹᱫᱤᱵᱟᱹᱥᱤ ᱯᱨᱚᱛᱤᱢᱩᱨᱛᱤ ᱡᱟᱭᱨᱟ ᱠᱚ ᱢᱤᱫᱴᱟᱝ ᱯᱨᱚᱴᱮᱠᱴ ᱮᱢᱚᱜ ᱢᱮ, ᱚᱸᱰᱮ ᱥᱤᱥᱤ ᱠᱮᱢᱮᱨᱟ ᱞᱟᱜᱟᱣ ᱢᱮ᱾ ᱟᱨ ᱡᱮᱢᱛᱤ ᱟᱵᱚ ᱵᱤᱥᱤᱯᱩᱨ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱚ ᱫᱟᱞ ᱨᱟᱹᱯᱩᱫ ᱞᱮᱫ ᱠᱤᱱᱟ, ᱯᱩᱨᱟᱹ ᱯᱨᱚᱴᱮᱠᱴ ᱠᱟᱛᱮ ᱱᱤᱛᱚᱜ ᱢᱮᱱᱟᱜᱼᱟ, ᱚᱸᱰᱮ ᱟᱹᱰᱤ ᱱᱟᱯᱟᱭ ᱢᱮᱱᱟᱜᱼᱟ᱾ ᱚᱱᱠᱟ ᱜᱮ ᱟᱞᱮ ᱦᱚᱸᱞᱮ ᱠᱷᱚᱡᱚᱜ ᱠᱟᱱᱟ᱾ ᱟᱨ ᱱᱚᱣᱟ ᱯᱨᱚᱛᱤᱢᱩᱨᱛᱤ ᱫᱚ ᱱᱚᱝᱠᱟ ᱜᱮ ᱯᱩᱨᱟᱹ ᱮᱥᱮᱫ ᱠᱟᱛᱮ ᱠᱚ ᱫᱚᱦᱚᱭ ᱢᱟ᱾ ᱢᱮᱱᱠᱷᱟᱱ ᱯᱩᱞᱤᱥ ᱯᱨᱚᱥᱟᱥᱚᱱ ᱠᱚ ᱞᱟᱹᱭᱮᱜᱼᱟ, ᱡᱟᱦᱟᱸᱭ ᱫᱩᱨᱵᱩᱛᱛᱚ ᱱᱚᱣᱟᱭ ᱠᱟᱹᱢᱤ ᱠᱟᱜᱼᱟ, ᱩᱱᱤ ᱫᱚ ᱠᱚᱝᱠᱟ ᱜᱮᱭᱟᱭ, ᱯᱟᱜᱽᱞᱟ ᱜᱮᱭᱟᱭ᱾ ᱧᱮᱞ ᱢᱮ ᱵᱟᱹᱵᱩ᱾ ᱩᱱᱤ ᱪᱚᱴ ᱨᱮ ᱪᱮᱫ ᱠᱟᱨᱡᱟᱱᱩᱥᱴᱷᱟᱱ ᱵᱟᱭ ᱦᱟᱛᱟᱜᱼᱟ? ᱦᱮᱸ, ᱧᱮᱞ ᱢᱮ ᱵᱟᱹᱵᱩ, ᱡᱩᱫᱤ ᱠᱚᱝᱠᱟ ᱯᱟᱜᱽᱞᱟ ᱜᱮᱭᱟᱭ, ᱮᱱᱠᱷᱟᱱ ᱫᱚ ᱥᱟᱨᱴᱤᱯᱷᱤᱠᱮᱴ ᱨᱮᱦᱚᱸ ᱠᱚ ᱫᱮᱠᱷᱟᱣ ᱢᱟ ᱠᱚᱝᱠᱟ ᱯᱟᱜᱽᱞᱟ ᱜᱮᱭᱟᱭ, ᱵᱟᱠᱷᱟᱱ ᱫᱚ ᱦᱟᱥᱯᱟᱛᱟᱞ ᱛᱮ ᱨᱮᱦᱚᱸ ᱠᱚ ᱤᱫᱤᱭᱮ ᱢᱟ ᱩᱱᱤ ᱦᱚᱲ, ᱠᱚᱝᱠᱟ ᱯᱟᱜᱽᱞᱟ ᱜᱮᱭᱟ᱾ ᱚᱱᱟ ᱠᱚᱫᱚ ᱠᱷᱟᱹᱞᱤ ᱰᱟᱭᱨᱮᱠᱴ ᱯᱟᱜᱽᱞᱟ ᱫᱚᱥ ᱛᱮᱫᱚ ᱜᱟᱱᱚᱜᱼᱟ? ᱡᱟᱦᱟᱸᱭ ᱜᱮ ᱢᱤᱫ ᱦᱚᱲᱮ ᱦᱚᱲᱮ ᱜᱚᱡ ᱠᱮᱫᱮᱭᱟ, ᱯᱩᱞᱤᱥ ᱵᱟᱞᱟ ᱠᱚ ᱢᱮᱱᱟ, "ᱵᱟᱝᱟ, ᱱᱩᱭ ᱫᱚ ᱯᱟᱜᱽᱞᱟ ᱜᱮᱭᱟ", ᱚᱱᱠᱟ ᱵᱟᱭ ᱜᱟᱱᱚᱜᱼᱟ᱾ ᱯᱨᱚᱢᱟᱱ ᱥᱚᱦᱚ ᱫᱚᱨᱠᱟᱨ ᱥᱮ᱾ ᱱᱚᱣᱟ ᱦᱚᱸ ᱱᱤᱦᱟᱹᱛᱤ, ᱱᱤᱦᱟᱹᱛᱤ ᱚᱱᱟ ᱥᱚᱲᱚᱡᱚᱱᱛᱨᱚ ᱦᱩᱭᱩᱜ ᱠᱟᱱᱟ᱾ ᱯᱨᱟᱭ ᱠᱚᱝᱠᱟ ᱯᱟᱜᱽᱞᱟ ᱠᱷᱟᱹᱛᱤᱨ ᱜᱮ ᱱᱚᱣᱟ ᱠᱚᱫᱚ ᱥᱚᱲᱚᱡᱚᱱᱛᱨᱚᱭᱮᱫᱼᱟ ᱠᱚ, ᱚᱵᱷᱤᱱᱚᱭᱮᱫᱼᱟ ᱠᱚ᱾ ᱱᱚᱣᱟ ᱦᱩᱭ ᱟᱠᱟᱱᱟ, ᱮᱱᱨᱮᱦᱚᱸ ᱪᱷᱩᱴᱟᱹᱣ ᱟᱠᱟᱱᱟ ᱵᱚ᱾ ᱛᱤᱱᱟᱹᱜ ᱪᱷᱩᱴᱟᱹᱣ ᱟᱠᱟᱱ ᱠᱚ ᱥᱮᱫᱟᱭ ᱠᱷᱚᱱ ᱜᱮ᱾ ᱵᱤᱨᱥᱟ ᱢᱩᱱᱰᱟ ᱦᱚᱸᱭ ᱞᱟᱹᱲᱦᱟᱹᱭ ᱞᱮᱫ ᱜᱮᱭᱟ, ᱛᱤᱞᱠᱟᱹ ᱵᱟᱵᱟ ᱦᱚᱸᱭ ᱞᱟᱹᱲᱦᱟᱹᱭ ᱞᱮᱫ ᱜᱮᱭᱟ᱾ ᱞᱟᱹᱲᱦᱟᱹᱭ ᱛᱮᱦᱚᱸ ᱟᱹᱣᱨᱤ ᱵᱚ ᱢᱩᱪᱟᱹᱫᱚᱜ ᱜᱮᱭᱟ᱾ ᱪᱟᱹᱞᱩ ᱟᱠᱟᱱ ᱜᱮᱭᱟ, ᱟᱹᱫᱤᱵᱟᱹᱥᱤ ᱠᱚᱵᱚ ᱪᱷᱩᱴᱟᱹᱣ ᱟᱠᱟᱱ ᱜᱮᱭᱟ᱾ ᱟᱨᱦᱚᱸ ᱟᱵᱚ ᱫᱚ ᱡᱤᱵᱚᱱ ᱥᱟᱨᱟ ᱟᱵᱚᱣᱟᱜ ᱢᱟᱭᱟᱢ ᱨᱮ ᱢᱮᱱᱟᱜᱼᱟ ᱡᱩᱫᱽᱫᱷᱚ ᱨᱮᱭᱟᱜ, ᱞᱟᱹᱲᱦᱟᱹᱭ ᱨᱮᱭᱟᱜ᱾ ᱡᱩᱫᱽᱫᱷᱚ ᱪᱟᱹᱞᱩ ᱟᱠᱟᱱ ᱜᱮᱭᱟ, ᱪᱟᱹᱞᱩ ᱠᱚᱜ ᱜᱮᱭᱟ ᱱᱟᱦᱟᱜ ᱯᱟᱞᱮ, ᱛᱤᱥ ᱵᱷᱳᱨ ᱵᱚ ᱩᱯᱠᱟᱹᱨᱚᱜ ᱠᱟᱱᱟ᱾ ᱟᱹᱵᱤᱱ ᱧᱮᱞ ᱵᱤᱱ, ᱡᱷᱚᱛᱚ ᱦᱚᱲ ᱜᱮ ᱥᱟᱱᱛᱟᱲ᱾ ᱵᱷᱟᱨᱚᱛ ᱢᱩᱪᱟᱹᱫ ᱨᱮᱦᱚᱸ ᱥᱟᱱᱛᱟᱲ, ᱳᱰᱤᱥᱟ ᱢᱩᱪᱟᱹᱫ ᱨᱮᱦᱚᱸ ᱥᱟᱱᱛᱟᱲ, ᱟᱹᱛᱩ ᱵᱟᱦᱮᱨ ᱨᱮᱦᱚᱸ ᱥᱟᱱᱛᱟᱲ, ᱢᱤᱫᱴᱟᱝ ᱯᱚᱧᱪᱟᱭᱮᱛ ᱢᱩᱪᱟᱹᱫ ᱨᱮᱦᱚᱸ ᱥᱟᱱᱛᱟᱲ᱾ ᱠᱟᱛᱷᱟ ᱵᱤᱱ ᱵᱩᱡᱷᱟᱹᱣ ᱠᱮᱜᱼᱟ ᱛᱚ? ᱚᱠᱟ ᱠᱟᱛᱷᱟ ᱞᱤᱧ ᱢᱮᱱ ᱠᱮᱜᱼᱟ? ᱟᱹᱰᱤ ᱵᱤᱱ ᱵᱩᱡᱷᱟᱹᱣ ᱫᱟᱲᱮᱭᱟᱜ ᱜᱮᱭᱟ ᱵᱟᱹᱵᱩ ᱟᱹᱵᱤᱱ ᱦᱚᱸ᱾ ᱥᱟᱱᱛᱟᱲ, ᱥᱟᱱᱛᱟᱲ, ᱡᱷᱚᱛᱚ ᱯᱟᱭᱦᱟ ᱨᱮᱜᱮ ᱥᱟᱱᱛᱟᱲ᱾ ᱵᱟᱠᱚ ᱢᱮᱱᱟ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ? ᱦᱮᱸ, ᱟᱹᱥᱩᱞ ᱜᱩᱸᱰᱨᱤ ᱛᱮ ᱜᱩᱸᱰᱨᱤ ᱯᱟᱹᱥᱤ, ᱥᱚᱥᱨᱚᱡ ᱛᱮ ᱠᱤᱥᱱᱤ ᱯᱟᱹᱥᱤ᱾ ᱱᱚᱣᱟ ᱞᱮᱠᱟᱱ ᱠᱟᱛᱷᱟ, ᱟᱹᱰᱤ ᱫᱩᱠ ᱵᱩᱡᱷᱟᱹᱜ ᱠᱟᱱᱟ᱾ ᱱᱚᱝᱠᱟ ᱚᱵᱚᱦᱮᱲᱟ ᱨᱮ ᱢᱮᱱᱟᱜ ᱵᱚᱱᱟ᱾ ᱵᱚᱸᱜᱟ ᱵᱩᱨᱩ ᱪᱤᱞᱤ ᱦᱚᱸ ᱵᱟᱠᱚ ᱢᱟᱱᱟᱣᱮᱫ ᱠᱚᱣᱟ᱾ ᱧᱮᱞ ᱠᱚᱵᱤᱱ, ᱤᱧ ᱵᱷᱩᱵᱽᱱᱮᱥᱚᱨᱤᱧ ᱪᱟᱞᱟᱣ ᱞᱮᱱ ᱛᱟᱦᱮᱸᱫ, ᱟᱞᱮ ᱡᱷᱚᱛᱚ ᱯᱮᱲᱟ ᱥᱤᱵᱚᱨᱟᱛᱨᱤ ᱦᱤᱞᱳᱜ ᱯᱩᱨᱟᱹ ᱥᱤᱵᱚᱨᱟᱛᱨᱤ ᱠᱚ ᱪᱟᱞᱟᱜ ᱠᱟᱱᱟ, ᱵᱷᱩᱵᱽᱱᱮᱥᱚᱨ ᱨᱮᱭᱟᱜ ᱠᱟᱛᱷᱟ᱾ ᱦᱮᱸ, ᱩᱱᱠᱩ ᱦᱚᱲ ᱟᱹᱛᱩ ᱨᱮᱫᱚ ᱚᱱᱠᱟ ᱫᱚ ᱵᱟᱠᱚ ᱢᱟᱱᱟᱣ ᱠᱚᱣᱟ᱾ ᱠᱷᱟᱹᱞᱤ ᱚᱠᱟ ᱨᱮᱜᱮᱧ ᱜᱤᱛᱤᱡ ᱠᱟᱱ, ᱚᱸᱰᱮ ᱜᱮ ᱢᱚᱜᱚᱫ ᱢᱚᱜᱚᱫ ᱫᱷᱩᱸᱜᱤᱭᱟᱹᱞᱚᱜ ᱠᱟᱱᱟ᱾ ᱛᱚᱣᱟ ᱜᱮ, ᱫᱟᱦᱮ ᱜᱮ, ᱵᱟᱦᱟ ᱜᱮ᱾ ᱢᱮᱛᱟ ᱠᱚᱣᱟᱹᱧ, ᱥᱤᱢ ᱨᱟᱜ ᱛᱮᱠᱚ ᱢᱮᱱᱟ, "ᱚᱠᱟ ᱛᱮᱯᱮ ᱪᱟᱞᱟᱜ ᱠᱟᱱᱟ?" "ᱵᱟᱦᱟ ᱜᱚᱫ ᱞᱮ ᱪᱟᱞᱟᱜ ᱠᱟᱱᱟ᱾" ᱵᱷᱩᱵᱽᱱᱮᱥᱚᱨ ᱨᱮᱫᱚ ᱵᱟᱲᱟᱭ ᱜᱮᱭᱟᱵᱤᱱ, ᱡᱷᱚᱛᱚ ᱥᱤᱠᱠᱷᱤᱛ ᱦᱚᱲ᱾ ᱥᱤᱠᱠᱷᱤᱛ ᱦᱚᱲ ᱴᱷᱮᱱ ᱠᱷᱚᱱ ᱢᱩᱨᱩᱠᱷ ᱦᱚᱲᱮ ᱪᱮᱫᱚᱜ ᱠᱟᱛᱷᱟ᱾ ᱩᱱᱠᱩ ᱜᱮ ᱩᱱᱟᱹᱜ ᱡᱳᱨ ᱠᱚ ᱢᱟᱱᱟᱣᱮᱫ ᱠᱚᱣᱟ᱾ ᱦᱮᱸ, ᱚᱠᱟ ᱫᱤᱥᱚᱢ ᱨᱮ ᱢᱤᱫᱴᱤᱡ ᱜᱟᱱ ᱥᱤᱵᱚ ᱢᱤᱫ ᱫᱷᱟᱣ ᱜᱟᱱ ᱛᱚᱣᱟ ᱧᱩ ᱵᱤᱱ ᱧᱮᱞ ᱟᱠᱟᱫᱮᱭᱟ ᱵᱟᱹᱵᱩ? ᱠᱟᱭᱨᱟ ᱡᱚᱢ ᱵᱤᱱ ᱧᱮᱞ ᱟᱠᱟᱫᱮᱭᱟ? ᱵᱟᱝ᱾ ᱦᱮᱸ, ᱠᱚᱨᱳᱱᱟ ᱦᱩᱭᱮᱱᱟ, ᱩᱱ ᱡᱚᱦᱚᱜ ᱦᱟᱱᱮ ᱯᱩᱨᱤ ᱜᱚᱢᱠᱮ, ᱡᱚᱜᱚᱱᱱᱟᱛᱷ ᱜᱚᱢᱠᱮ ᱦᱚᱸᱠᱚ ᱥᱤᱧ ᱯᱚᱴᱚᱢ ᱠᱟᱫᱮᱭᱟ, ᱞᱤᱝᱜᱚᱨᱟᱡᱽ ᱥᱟᱨ ᱦᱚᱸᱠᱚ ᱥᱤᱧ ᱯᱚᱴᱚᱢ ᱠᱟᱫᱮᱭᱟ, ᱛᱟᱨᱤᱬᱤ ᱢᱟᱰᱟᱢ ᱜᱷᱚᱴᱚᱜᱟᱱ, ᱩᱱᱤ ᱢᱟᱰᱟᱢ ᱦᱚᱸᱠᱚ ᱥᱤᱧ ᱯᱚᱴᱚᱢ ᱠᱟᱫᱮᱭᱟ᱾ ᱡᱚᱛᱚ ᱢᱟᱰᱟᱢ ᱠᱚᱨᱳᱱᱟ ᱡᱚᱦᱚᱜ ᱫᱚᱠᱚ ᱥᱤᱧ ᱯᱚᱴᱚᱢ ᱠᱟᱫ ᱠᱚᱣᱟ᱾ ᱱᱚᱵᱤᱱ ᱯᱚᱴᱱᱟᱭᱮᱠ ᱵᱟᱹᱵᱩ ᱫᱟᱭᱟᱛᱮ ᱵᱮᱪᱟᱨᱟᱭ ᱫᱟᱬᱟ ᱠᱮᱫ ᱛᱮ ᱠᱚᱨᱳᱱᱟ ᱠᱷᱚᱱᱮ ᱵᱟᱧᱪᱟᱣ ᱟᱠᱟᱫ ᱵᱚᱱᱟ᱾ ᱭᱟ, ᱵᱚᱸᱜᱟ ᱫᱚ ᱡᱚᱛᱚ ᱨᱩᱣᱟᱹ ᱦᱟᱹᱥᱩ ᱡᱚᱦᱚᱜ ᱫᱚᱯᱮ ᱪᱟᱹᱵᱤ ᱠᱟᱠᱚ ᱠᱟᱱᱟ, ᱢᱟᱨᱟᱣᱮᱫ ᱠᱚᱣᱟ ᱯᱮ ᱪᱮᱫ ᱠᱷᱟᱹᱛᱤᱨ? ᱱᱚᱣᱟ ᱞᱮᱠᱟᱱ ᱠᱟᱛᱷᱟ᱾ ᱱᱚᱰᱮ ᱛᱮᱦᱮᱧ ᱫᱩᱲᱩᱵ ᱨᱮᱱᱟᱜ ᱠᱟᱨᱚᱱ ᱫᱚ? ᱟᱵᱚ ᱵᱷᱚᱜᱚᱵᱟᱱ ᱵᱤᱨᱥᱟ ᱢᱩᱱᱰᱟ ᱡᱮᱦᱮᱛᱩ ᱥᱟᱹᱲᱤ ᱠᱚ ᱛᱚᱞ ᱟᱠᱟᱫᱮᱭᱟ, ᱩᱱᱤ FIR ᱮᱢ ᱠᱟᱛᱮ ᱨᱮᱦᱚᱸ ᱱᱤᱛᱚᱜ ᱫᱚ ᱫᱳᱥᱤ ᱵᱟᱠᱚ ᱥᱟᱵ ᱟᱠᱟᱫᱮᱭᱟ ᱯᱩᱞᱤᱥ ᱠᱚ᱾ IIC ᱴᱷᱮᱱ, ᱯᱷᱚᱨᱮᱥᱴ PS ᱨᱮ FIR ᱮᱢ ᱟᱠᱟᱱᱟ, ᱚᱱᱟ ᱵᱟᱠᱚ ᱥᱟᱵ ᱟᱠᱟᱫᱮᱭᱟ ᱫᱳᱥᱤ, ᱚᱱᱟ ᱠᱷᱟᱹᱛᱤᱨ ᱱᱚᱣᱟ 6 ᱜᱷᱚᱱᱴᱤᱭᱟ ᱥᱚᱲᱚᱠ ᱵᱚᱱᱫ ᱰᱟᱠᱨᱟ ᱫᱚ ᱦᱩᱭ ᱟᱠᱟᱱᱟ᱾ ᱱᱚᱣᱟ ᱫᱚ ᱱᱟᱜ ᱜᱷᱚᱴᱚᱱᱟ ᱫᱚ ᱛᱤᱥᱚᱜ ᱜᱷᱚᱴᱟᱣ ᱟᱠᱟᱱᱟ? ᱱᱚᱣᱟ ᱫᱚ ᱥᱩᱠᱨᱚᱵᱟᱨ ᱦᱤᱞᱳᱜ ᱥᱮᱛᱟᱜ, 10 ᱛᱟᱹᱨᱤᱠᱷ ᱥᱩᱠᱨᱚᱵᱟᱨ᱾ ᱢᱚᱬᱮ ᱛᱩᱨᱩᱭ ᱫᱤᱱ ᱦᱩᱭᱩᱜ ᱠᱟᱱᱟ, ᱟᱥᱟᱢᱤ ᱫᱚ ᱟᱹᱣᱨᱤ ᱠᱚ ᱟᱨᱮᱥᱴᱮᱭᱟ᱾ FIR ᱫᱚᱞᱮ ᱮᱢ ᱠᱟᱛᱮ ᱨᱮᱦᱚᱸ ᱵᱟᱠᱚ ᱟᱨᱮᱥᱴ ᱠᱟᱫᱮᱭᱟ ᱟᱥᱟᱢᱤ ᱫᱚ᱾ ᱩᱱᱤ ᱫᱚ ᱟᱵᱚ ᱟᱹᱫᱤᱵᱟᱹᱥᱤ ᱦᱚᱲ ᱠᱟᱱᱟᱭ ᱥᱮ ᱱᱚᱱ ᱟᱹᱫᱤᱵᱟᱹᱥᱤ? ᱮᱴᱟᱜ ᱡᱟᱹᱛᱤ ᱠᱟᱱᱟ ᱩᱱᱤ᱾ ᱟᱫᱚ ᱯᱨᱚᱥᱟᱥᱚᱱ ᱯᱚᱠᱠᱷᱚ ᱠᱷᱚᱱ ᱫᱚ ᱱᱟᱜ ᱪᱮᱫ ᱦᱮᱡ ᱟᱠᱟᱱᱟ? ᱯᱨᱚᱥᱟᱥᱚᱱ ᱠᱷᱚᱱ ᱦᱮᱡ ᱟᱠᱟᱱᱟ ᱡᱮ ᱱᱩᱭ ᱫᱳᱥᱤ ᱡᱚᱠᱷᱚᱱ ᱵᱟᱠᱚ ᱥᱟᱵᱮᱭᱟ, ᱮᱱᱠᱷᱟᱱ ᱟᱜᱟᱢᱤ ᱫᱤᱱ ᱨᱮ ᱟᱵᱚ ᱞᱟᱲᱟᱭ ᱦᱚᱸ ᱦᱩᱭᱩᱜᱼᱟ᱾ ᱛᱚ ᱱᱤᱛ ᱫᱷᱟᱹᱵᱤᱡ ᱱᱟᱜ ᱯᱨᱚᱥᱟᱥᱚᱱ ᱠᱷᱚᱱ ᱫᱚ ᱪᱮᱫ ᱦᱚᱸ ᱵᱟᱝ ᱦᱮᱡ ᱟᱠᱟᱱᱟ? ᱯᱨᱚᱥᱟᱥᱚᱱ ᱠᱷᱚᱱ ᱪᱮᱫ ᱦᱚᱸ ᱵᱟᱭ ᱟᱠᱟᱱᱟ᱾ ᱱᱚᱣᱟ ᱟᱞᱳᱪᱚᱱᱟ ᱠᱟᱛᱮ ᱪᱮᱫ ᱯᱚᱫᱚᱠᱷᱮᱯ ᱧᱟᱢ ᱮᱢᱚᱜᱼᱟ, ᱚᱱᱟ ᱫᱚ ᱵᱷᱚᱜᱚᱵᱟᱱ ᱵᱤᱨᱥᱟ ᱢᱩᱱᱰᱟ ᱫᱚ ᱟᱞᱮᱭᱟᱜ ᱟᱛᱢᱟ ᱨᱮ ᱥᱟᱹᱲᱤ ᱠᱚ ᱛᱚᱞ ᱟᱠᱟᱫᱮᱭᱟ, ᱥᱟᱹᱲᱤ ᱠᱚ ᱛᱚᱞ ᱞᱟᱹᱜᱤᱫ ᱫᱩᱲᱩᱵ ᱟᱠᱟᱱᱟ᱾ ᱟᱨᱫᱟᱥ ᱠᱚ ᱫᱚ ᱟᱵᱚ ᱫᱚ ᱥᱚᱨᱠᱟᱨᱤ ᱥᱤᱠᱨᱤᱛᱤ ᱯᱨᱟᱯᱛᱚ ᱤᱭᱟᱹ, ᱢᱟᱱᱮ ᱥᱚᱨᱠᱟᱨ ᱠᱚᱨᱢᱚᱪᱟᱨᱤ ᱢᱮᱱᱟᱜ ᱠᱚᱣᱟ, ᱯᱩᱞᱤᱥ ᱰᱤᱯᱟᱨᱴᱢᱮᱱᱴ ᱟᱵᱚ ᱠᱚ ᱟᱪᱪᱷᱟ᱾ ᱚᱠᱚᱭ ᱡᱮ ᱡᱮᱞ ᱠᱷᱟᱱᱟ ᱨᱮᱠᱚ ᱱᱚᱣᱟ ᱫᱚ ᱱᱟᱦᱟᱜ ᱛᱮᱦᱮᱧ ᱫᱚ ᱪᱮᱫ ᱞᱟᱹᱜᱤᱫ ᱵᱚᱱ ᱵᱚᱱᱫ ᱟᱠᱟᱫᱼᱟ ᱥᱚᱲᱚᱠ? ᱥᱚᱦᱤᱫ ᱠᱤ ᱯᱚᱨᱤᱥᱚᱫ ᱟᱹᱠᱤᱱ ᱠᱟᱡᱤ ᱠᱮ ᱨᱮᱫᱚ ᱟᱵᱚ ᱛᱤ ᱛᱮ ᱛᱚ ᱯᱨᱚᱥᱟᱥᱚᱱ ᱛᱚᱨᱚᱯ ᱠᱷᱚᱱ ᱪᱮᱫ ᱱᱟᱦᱟᱜ ᱠᱷᱚᱵᱚᱨ ᱦᱮᱡ ᱟᱠᱟᱱᱟ? ᱛᱤᱱᱟᱹᱜ ᱫᱚᱨ ᱚᱱᱟ ᱫᱚ ᱠᱚ ᱤᱫᱤ ᱠᱟᱜ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱵᱤᱨ ᱯᱩᱨᱩᱥ ᱟᱵᱚ ᱢᱟᱱ ᱠᱚ ᱤᱱᱛᱟᱨᱮ ᱥᱚᱨᱚᱛ ᱡᱟᱜᱟᱨ ᱞᱮᱠᱟ ᱨᱮ᱾ ᱛᱚ ᱱᱚᱣᱟ ᱫᱚ ᱱᱟᱦᱟᱜ ᱚᱱᱠᱟ ᱫᱚ ᱪᱮᱫ ᱦᱚᱸ ᱵᱟᱝ ᱵᱟᱲᱟᱭ ᱠᱟᱱᱟ᱾ ᱫᱩᱥᱤ ᱠᱚ ᱥᱟᱵᱭᱚᱥᱛᱚ ᱠᱟᱫᱮᱭᱟ ᱥᱮ ᱵᱟᱝᱟ, ᱚᱱᱟ ᱫᱚ ᱟᱹᱣᱨᱤ ᱰᱤᱠᱞᱟᱨᱚᱜᱼᱟ᱾ ᱯᱷᱟᱭᱴᱟᱨ ᱡᱩᱫᱤ ᱱᱮᱛᱟᱨ ᱨᱮ ᱥᱴᱮᱪᱩ ᱵᱚᱥᱟᱣ ᱠᱟᱱᱟ ᱨᱮᱭᱟᱜ ᱵᱟᱹᱲᱤᱡ ᱞᱮᱠᱟ ᱥᱟᱯᱷᱟ ᱥᱩᱛᱨᱚ ᱠᱚᱨᱮ ᱜᱮ ᱥᱚᱨᱠᱟᱨ ᱨᱮᱱᱟᱜ ᱯᱚᱫᱚᱠᱷᱮᱯ ᱫᱟᱭᱤᱛᱛᱚ ᱞᱮᱭᱟ, ᱯᱚᱧᱪᱟᱭᱮᱛ ᱰᱤᱯᱟᱨᱴᱢᱮᱱᱴ, ᱚᱱᱭᱟᱱᱭᱚ ᱥᱚᱨᱠᱟᱨ ᱰᱤᱯᱟᱨᱴᱢᱮᱱᱴ᱾ ᱠᱤᱱᱛᱩ ᱫᱩᱠᱷ ᱵᱚᱞᱮ ᱠᱟᱱᱟ᱾ ᱟᱵᱚ ᱱᱮᱛᱟᱨ ᱠᱚ ᱠᱚᱭᱟ ᱚᱵᱚᱥᱛᱷᱟ ᱨᱮ ᱱᱮᱛᱟᱨ ᱠᱚ ᱨᱮ ᱜᱮ ᱟᱹᱞᱤᱧ ᱫᱩᱠᱷ ᱞᱤᱧ ᱟᱴᱠᱟᱨᱮᱭᱟ᱾ ᱢᱚᱡᱩᱨ ᱢᱚᱡᱩᱨ ᱟᱵᱚ ᱢᱟᱱ ᱠᱚ ᱡᱳᱜ ᱠᱟᱛᱮ ᱱᱮᱛᱟᱨ ᱟᱵᱚ ᱡᱷᱟᱲᱩ ᱵᱚ ᱥᱟᱯᱷᱟᱭᱟ᱾ ᱠᱤᱪᱷᱩ ᱫᱩᱭ ᱫᱤᱱ ᱩᱱᱠᱤᱱ ᱛᱟᱭ ᱤᱭᱟᱹ ᱴᱮᱞᱚᱨ, ᱱᱟ ᱢᱟᱛᱚ ᱴᱮᱞᱚᱨ᱾ ଏ ଆନ୍ଦୋଳନ ଆଜି ମୟୂରଭଞ୍ଜର ଅନେକ ଷ୍ଟାଚ୍ୟୁ ଜାଗାରେ ପ୍ରତିମୂର୍ତ୍ତି ଧାରଣା ଦିଆଯାଉଛି। ଜାମଦାରେ ମଧ୍ୟ ବିର୍ସା ମୁଣ୍ଡା ଷ୍ଟାଚ୍ୟୁ ହେଇଛି, ସେଇ ଜାଗାରେ ମଧ୍ୟ ଆଜି ଧାରଣା ପ୍ରଦର୍ଶନ କରିଛନ୍ତି। ଏପଟେ ବିଶୋଇ, ଜାମଦା, ତିରିଂ, ଅନ୍ୟାନ୍ୟ ସବୁ ଜାଗାରେ ସାରା ମୟୂରଭଞ୍ଜ ଏବଂ ଆଜି ମୟୂରଭଞ୍ଜ ଓଡ଼ିଶା, ଓଡ଼ିଶାରୁ ଦେଶ ମଧ୍ୟରେ ଏଇଟା ଆନ୍ଦୋଳନ ପ୍ରତିବାଦ ହେବ, ଆଜିଠୁ ଷ୍ଟାର୍ଟ ହେବ। ଜବ ତକ ବିର୍ସା ମୁଣ୍ଡା କିମ୍ବା ଅନ୍ୟାନ୍ୟ ମହାପୁରୁଷମାନଙ୍କ ସ୍ଥାନକୁ ସୁରକ୍ଷିତ ନ ରଖନ୍ତି, ତାହେଲେ ଆଗାମୀ ଦିନରେ ଆମେ ସମସ୍ତେ ସାରା ଆଦିବାସୀ ସମାଜ, ଅନ୍ୟାନ୍ୟ ଯେଉଁମାନେ ଆମ ସହିତ ସହଯୋଗର ହାତ ବଢ଼ାଇବା ପାଇଁ ଆମେ ଅନୁରୋଧ କରିବୁ ଏବଂ ଆଗାମୀ ଦିନରେ ନିଶ୍ଚିନ୍ତ ଏହାର ପ୍ରତିବାଦ ରୂପ ନେବୁ। ଧନ୍ୟବାଦ ସମସ୍ତଙ୍କୁ, ଜୁହାର, ଉଲଗୁଲାନ ଜୁହାର।